ᱟᱠᱚᱨᱮᱱ 600-700 ᱞᱳᱠᱚ ᱦᱮᱡ ᱠᱟᱛᱮᱱ ᱠᱚ, ᱟᱞᱮ ᱢᱟ 200 ᱜᱟᱱ ᱠᱚ ᱦᱩᱭᱩᱜᱼᱟ, ᱯᱩᱨᱟᱹ ᱠᱚ ᱫᱟᱹᱨᱩᱲ ᱟᱠᱟᱫ ᱞᱮᱭᱟ ᱠᱚ ᱟᱨ ᱠᱟᱹᱯᱤ ᱵᱩᱲᱦᱤᱭᱟᱹ ᱥᱟᱵ ᱠᱟᱛᱮ ᱠᱚ ᱞᱟᱜᱟ ᱟᱠᱟᱫ ᱞᱮᱭᱟ᱾ ᱛᱤᱱᱟᱹᱜ ᱜᱟᱱ ᱪᱚ ᱥᱤᱨᱤᱭᱟᱥ ᱨᱮ ᱦᱮᱱᱟᱜ ᱠᱚᱣᱟ ᱱᱚᱣᱟ ᱴᱷᱟᱹᱠᱩᱨᱢᱩᱸᱰᱟᱹ ᱢᱮᱰᱤᱠᱟᱞ ᱨᱮ ᱟᱨ ᱟᱫᱷᱟᱱ ᱫᱚ ᱪᱚᱢᱯᱟᱡᱷᱳᱨ ᱢᱮᱰᱤᱠᱟᱞ ᱨᱮ ᱦᱮᱱᱟᱜ ᱠᱚᱣᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ ᱢᱟᱹᱦᱤᱛ 6 ᱡᱩᱞᱟᱭ 2024 ᱦᱤᱞᱳᱜ ᱧᱩᱦᱩᱢ ᱢᱟᱦᱟ ᱦᱤᱞᱳᱜ ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ, ᱢᱟᱲᱟᱝ ᱛᱮ ᱡᱟᱦᱟᱸ ᱪᱤᱛᱟᱹᱨ ᱥᱮ ᱢᱟᱲᱟᱝ ᱛᱮ ᱡᱟᱦᱟᱸ ᱵᱷᱤᱡᱩᱣᱟᱞ ᱟᱯᱮ ᱯᱮ ᱧᱮᱞᱮᱫ ᱛᱟᱦᱮᱸᱫ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱪᱚᱱᱰᱤ ᱠᱷᱟᱢᱟᱱ ᱟᱹᱛᱩ ᱨᱮᱱᱟᱜ ᱪᱤᱛᱟᱹᱨ ᱠᱟᱱᱟ, ᱡᱟᱦᱟᱸ ᱨᱮ ᱟᱹᱫᱤᱵᱟᱹᱥᱤ ᱠᱚ ᱦᱟᱡᱟᱨ ᱦᱟᱡᱟᱨ ᱵᱚᱨᱥᱚ ᱠᱷᱚᱱ ᱢᱮᱱᱟᱜ ᱟᱠᱟᱫ ᱠᱚ, ᱟᱹᱫᱤᱵᱟᱹᱥᱤ ᱠᱚ ᱡᱟᱦᱟᱸ ᱜᱤᱨᱟᱹᱵᱟᱹᱥᱤ ᱠᱟᱛᱮ ᱢᱮᱱᱟᱜ ᱠᱚ ᱛᱟᱦᱮᱸᱫ ᱟᱨ ᱩᱱᱠᱩ ᱚᱱᱟ ᱡᱟᱭᱜᱟ ᱨᱮ ᱪᱟᱥᱵᱟᱥ ᱠᱟᱹᱢᱤ ᱦᱚᱨᱟ ᱠᱚ ᱪᱚᱲᱟᱣᱮᱫ ᱛᱟᱦᱮᱸᱫ ᱥᱮ ᱠᱟᱹᱢᱤ ᱠᱟᱛᱮ ᱠᱚ ᱟᱹᱥᱩᱞᱚᱜ ᱠᱟᱱ ᱛᱟᱦᱮᱸᱫ᱾ ᱟᱠᱚᱣᱟᱜ ᱡᱤᱵᱚᱱ ᱡᱤᱵᱤᱠᱟ ᱵᱤᱨ ᱵᱩᱨᱩ ᱪᱮᱛᱟᱱ ᱨᱮᱦᱚᱸ ᱠᱚ ᱱᱤᱨᱵᱷᱚᱨᱮᱫ ᱛᱟᱦᱮᱸᱫ, ᱥᱟᱶᱛᱮ ᱪᱟᱥᱵᱟᱥ ᱪᱮᱛᱟᱱ ᱨᱮᱢᱟ ᱦᱮᱸᱜᱮ᱾ ᱱᱤᱛ ᱫᱷᱟᱹᱨᱤᱡ ᱛᱮ ᱡᱟᱦᱟᱸ ᱫᱤᱥᱚᱢ ᱵᱚᱱ ᱧᱮᱞ ᱟᱠᱟᱫ, ᱮᱱᱠᱷᱟᱱ ᱪᱟᱥ ᱛᱮ ᱫᱤᱥᱚᱢ ᱢᱮᱱᱟᱜ ᱟᱠᱟᱫᱟ ᱟᱨ ᱡᱚᱢ ᱚᱸᱰᱮ ᱠᱷᱚᱱ ᱟᱨᱡᱟᱣ ᱠᱟᱛᱮ ᱚᱠᱟ ᱞᱮᱠᱟ ᱟᱹᱫᱤᱵᱟᱹᱥᱤ ᱠᱚ ᱟᱱᱟᱴ ᱨᱮ ᱛᱟᱦᱮᱸ ᱠᱟᱛᱮ ᱦᱚᱸ ᱪᱚᱲᱟᱣ ᱪᱚᱯᱲᱟᱣ ᱠᱚ ᱪᱟᱥᱵᱟᱥ ᱛᱮᱠᱚ ᱜᱷᱟᱨᱚᱸᱡᱽ ᱠᱚ ᱪᱟᱹᱞᱩᱭᱮᱫ ᱛᱟᱦᱮᱸᱫ᱾ ᱥᱤᱫᱷᱟᱹ ᱪᱤᱛᱟᱹᱨ ᱟᱯᱮ ᱯᱮ ᱧᱮᱞᱮᱫ ᱛᱟᱦᱮᱸᱫ, ᱱᱚᱰᱮᱱᱟᱜ ᱢᱤᱫᱴᱟᱝ ᱢᱟᱜ ᱜᱚᱯᱚᱡ ᱨᱮᱱᱟᱜ ᱪᱤᱛᱟᱹᱨ ᱧᱮᱞᱚᱜᱚᱜ ᱠᱟᱱ ᱛᱟᱦᱮᱸᱫ᱾ ᱚᱠᱚᱭ ᱟᱹᱫᱤᱢ ᱠᱚ ᱛᱮᱦᱮᱧ ᱥᱤᱫᱷᱟᱹ ᱵᱚᱱ ᱧᱮᱞ ᱫᱟᱲᱮᱭᱟᱠᱚ ᱠᱟᱱ ᱛᱟᱦᱮᱸᱫ, ᱟᱹᱫᱤᱢ ᱛᱟᱞᱟᱨᱮ, ᱢᱮᱱᱫᱚ ᱟᱹᱫᱤᱵᱟᱹᱥᱤ ᱜᱟᱛᱟᱠ ᱛᱟᱞᱟᱨᱮ, ᱠᱷᱟᱥ ᱠᱟᱛᱮ ᱥᱟᱱᱛᱟᱲ ᱠᱚᱠᱚ ᱢᱟᱜ ᱦᱚᱪᱚ ᱠᱟᱱᱟ, ᱛᱮᱦᱮᱧ ᱵᱚᱱ ᱧᱮᱞ ᱫᱟᱲᱮᱭᱟᱜᱼᱟ᱾ ᱵᱟᱦᱨᱮ ᱫᱤᱥᱚᱢ ᱠᱷᱚᱱ ᱦᱚᱲ ᱦᱮᱡ ᱠᱟᱛᱮ ᱚᱸᱰᱮ ᱚᱠᱟ ᱞᱮᱠᱟ ᱠᱚ ᱢᱟᱜ ᱦᱚᱪᱚ ᱠᱟᱱᱟ, ᱚᱠᱟ ᱞᱮᱠᱟ ᱡᱟᱭᱜᱟ ᱪᱮᱛᱟᱱ ᱨᱮ ᱦᱟᱢᱞᱟ ᱦᱩᱭ ᱟᱠᱟᱱᱟ᱾ ᱥᱤᱫᱷᱟᱹ ᱪᱤᱛᱟᱹᱨ ᱟᱯᱮ ᱯᱮ ᱧᱮᱞᱮᱫ ᱛᱟᱦᱮᱸᱫ, ᱡᱟᱦᱟᱸ ᱱᱚᱣᱟ ᱫᱚ ᱦᱩᱭᱩᱜ ᱠᱟᱱᱟ ᱴᱷᱟᱹᱠᱩᱨᱢᱩᱸᱰᱟᱹ ᱵᱞᱚᱠ ᱨᱮᱱᱟᱜ, ᱢᱮᱱᱫᱚ ᱴᱷᱟᱹᱠᱩᱨᱢᱩᱸᱰᱟᱹ ᱵᱚᱱᱚᱛ ᱨᱮᱱᱟᱜ ᱪᱚᱱᱰᱤ ᱠᱷᱟᱢᱟᱱ ᱟᱹᱛᱩ ᱨᱮᱱᱟᱜ ᱪᱤᱛᱟᱹᱨ ᱠᱟᱱᱟ, ᱡᱟᱦᱟᱸ ᱪᱚᱱᱰᱤ ᱠᱷᱟᱢᱟᱱ ᱟᱹᱛᱩ ᱨᱮ ᱡᱟᱦᱟᱸ ᱵᱤᱨ ᱵᱩᱨᱩ ᱫᱷᱟᱨᱮ ᱛᱮ ᱡᱟᱦᱟᱸ ᱛᱤᱱᱟᱹᱜ ᱡᱟᱭᱜᱟ ᱦᱟᱥᱟ ᱢᱟᱹᱴᱤ ᱢᱮᱱᱟᱜ ᱟᱠᱟᱫᱟ, ᱱᱚᱣᱟ ᱦᱟᱥᱟ ᱢᱟᱹᱴᱤ ᱨᱮ ᱛᱮᱦᱮᱧ ᱵᱟᱦᱨᱮ ᱫᱤᱥᱚᱢ ᱠᱷᱚᱱ ᱦᱚᱲ ᱦᱮᱡ ᱠᱟᱛᱮ, ᱢᱮᱱᱫᱚ ᱚᱠᱚᱭ ᱠᱚ ᱞᱟᱹᱭᱮᱜᱼᱟ ᱴᱟᱴᱟ ᱠᱷᱚᱱ, ᱚᱠᱚᱭ ᱠᱚ ᱞᱟᱹᱭᱮᱜᱼᱟ ᱠᱮᱣᱡᱷᱚᱨ ᱠᱷᱚᱱ, ᱚᱠᱚᱭ ᱫᱚ ᱚᱠᱟ ᱠᱷᱚᱱ, ᱛᱮᱦᱮᱧ ᱚᱱᱟ ᱨᱮᱱᱟᱜ ᱥᱯᱚᱥᱴᱚ ᱫᱚ ᱵᱟᱝ ᱵᱟᱲᱟᱭᱚᱜ ᱠᱟᱱᱟ᱾ ᱮᱱᱠᱷᱟᱱ ᱚᱠᱟ ᱥᱟᱦᱟᱥ ᱛᱮ ᱛᱮᱦᱮᱧ ᱵᱷᱚᱸᱡᱽ ᱫᱤᱥᱚᱢ ᱨᱮ ᱛᱮᱦᱮᱧ ᱦᱟᱥᱟ ᱪᱮᱛᱟᱱ ᱨᱮ ᱦᱟᱢᱞᱟ ᱦᱩᱭ ᱫᱟᱲᱮᱭᱟᱜ ᱠᱟᱱᱟ? ᱱᱚᱰᱮ ᱱᱚᱣᱟ ᱦᱟᱢᱞᱟ ᱪᱮᱛᱟᱱ ᱠᱷᱚᱱ ᱵᱟᱲᱟᱭ ᱧᱟᱢᱚᱜ ᱠᱟᱱᱟ, ᱱᱚᱣᱟ ᱦᱩᱰᱤᱧ ᱦᱩᱰᱤᱧ ᱠᱟᱨᱱᱟᱢᱟ ᱠᱚ ᱥᱟᱹᱨᱤ ᱦᱚᱸ ᱠᱟᱱ ᱨᱮᱦᱚᱸ ᱥᱟᱹᱨᱤ, ᱛᱮᱦᱮᱧ ᱱᱤᱛ ᱫᱷᱟᱹᱨᱤᱡ ᱛᱮ ᱵᱟᱲᱟᱭ ᱧᱟᱢᱚᱜ ᱠᱟᱱᱟ, ᱱᱚᱰᱮ ᱡᱟᱦᱟᱸᱭ ᱮᱢᱮᱞᱮ ᱜᱚᱢᱠᱮ ᱛᱟᱹᱠᱤᱱ ᱢᱮᱱᱟᱜ ᱠᱤᱱᱟ, ᱮᱢᱮᱞᱮ ᱜᱚᱢᱠᱮ ᱡᱟᱦᱟᱸᱭ ᱱᱤᱛᱚᱜ ᱠᱚᱨᱚᱧᱡᱤᱭᱟᱹ ᱮᱢᱮᱞᱮ ᱢᱮᱱᱟᱜ ᱠᱤᱱᱟ, ᱱᱩᱠᱤᱱᱟᱜ ᱠᱤᱪᱷᱤ ᱚᱸᱰᱮ ᱛᱤ ᱢᱮᱱᱟᱜᱼᱟ ᱢᱮᱱᱛᱮ ᱛᱮᱦᱮᱧ ᱢᱤᱫ ᱵᱟᱨ ᱦᱚᱲ ᱠᱚ ᱢᱮᱱᱮᱜᱼᱟ, ᱥᱮ ᱛᱮᱦᱮᱧ ᱚᱱᱟ ᱡᱟᱭᱜᱟ ᱨᱮ ᱡᱟᱦᱟᱸ ᱛᱤᱱᱟᱹᱜ ᱦᱚᱲᱟᱜ ᱦᱟᱥᱟ ᱢᱟᱹᱴᱤ ᱪᱟᱞᱟᱜ ᱠᱟᱱᱟ, ᱥᱮ ᱡᱟᱦᱟᱸᱭ ᱠᱮᱥ ᱞᱟᱹᱲᱦᱟᱹᱭ ᱠᱟᱱᱟ ᱠᱚ, ᱪᱮ ᱛᱮᱦᱮᱧ ᱨᱚᱰ ᱡᱟᱸᱜᱮ ᱨᱮᱱᱟᱜ ᱯᱨᱚᱴᱮᱥᱴ ᱡᱟᱦᱟᱸ ᱯᱮ ᱧᱮᱞᱮᱫ ᱛᱟᱦᱮᱸᱫ, ᱚᱱᱟ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ᱾ ᱡᱟᱦᱟᱸ ᱨᱚᱰ ᱯᱨᱚᱴᱮᱥᱴ ᱯᱮ ᱧᱮᱞᱮᱫ ᱛᱟᱦᱮᱸᱫ, ᱱᱚᱣᱟ ᱫᱚ ᱪᱚᱱᱰᱤ ᱠᱷᱟᱢᱟᱱ ᱟᱹᱛᱩ ᱨᱤᱱ ᱦᱚᱲᱟᱜ ᱯᱨᱚᱴᱮᱥᱴ ᱠᱟᱱ ᱛᱟᱦᱮᱸᱫ, ᱡᱮ ᱛᱮᱦᱮᱧ ᱱᱚᱰᱮ ᱡᱟᱦᱟᱸ ᱛᱤᱱᱟᱹᱜ ᱜᱮ ᱵᱟᱦᱨᱮ ᱠᱷᱚᱱ ᱦᱚᱲ ᱠᱚ ᱦᱮᱡ ᱟᱠᱟᱱᱟ ᱪᱮ ᱟᱹᱜᱩ ᱟᱠᱟᱫ ᱠᱚᱣᱟ ᱠᱚ, ᱢᱤᱫ ᱫᱷᱟᱣ ᱨᱮ 200 ᱦᱚᱲ ᱪᱮ 250 ᱦᱚᱲ ᱦᱮᱡ ᱮᱱᱟ ᱠᱚ ᱚᱠᱟ ᱞᱮᱠᱟᱨᱮ? ᱟᱨ ᱱᱚᱣᱟ ᱥᱟᱱᱟᱢ ᱦᱚᱲ ᱴᱷᱮᱱ ᱠᱩᱠᱞᱤ ᱡᱟᱱᱟᱢᱮᱜᱼᱟ, ᱱᱩᱱᱟᱹᱜ ᱦᱚᱲᱮ ᱟᱹᱜᱩ ᱠᱮᱫ ᱠᱚᱣᱟ ᱚᱠᱟ ᱠᱷᱚᱱ? 6 ᱢᱟᱥ ᱵᱷᱤᱛᱤᱨ ᱨᱮ 250-300 ᱦᱚᱲ ᱢᱤᱫᱴᱟᱝ ᱡᱟᱭᱜᱟ ᱛᱮ ᱦᱮᱡ ᱠᱟᱛᱮᱱ ᱢᱤᱫᱴᱟᱝ ᱡᱚᱢᱤ ᱪᱮ ᱛᱮᱦᱮᱧ ᱟᱹᱫᱤᱵᱟᱹᱥᱤ ᱠᱚᱣᱟᱜ ᱦᱟᱥᱟ ᱢᱟᱹᱴᱤ ᱨᱮ ᱫᱩᱨᱱᱤᱛᱤ ᱪᱮ ᱦᱟᱥᱟ ᱢᱟᱹᱴᱤ ᱪᱮᱛᱟᱱ ᱨᱮ ᱠᱚᱵᱽᱡᱟ ᱞᱟᱹᱜᱤᱫ ᱥᱟᱦᱟᱥ ᱠᱮᱜᱼᱟ ᱪᱤᱠᱟᱹᱛᱮ, ᱱᱚᱣᱟ ᱠᱚ ᱤᱫᱤ ᱠᱟᱛᱮ ᱥᱟᱱᱟᱢ ᱦᱚᱲ ᱴᱷᱮᱱ ᱠᱩᱠᱞᱤ ᱢᱟ ᱥᱟᱹᱨᱤ ᱜᱮ᱾ ᱦᱟᱯᱮᱱ ᱫᱤᱱ ᱨᱮ ᱡᱩᱫᱤ ᱱᱚᱝᱠᱟᱱᱟᱜ ᱯᱚᱨᱤᱥᱛᱷᱤᱛᱤ ᱛᱟᱦᱮᱱᱟ, ᱮᱱᱠᱷᱟᱱ ᱟᱹᱫᱤᱵᱟᱹᱥᱤ ᱠᱚ ᱱᱚᱣᱟ ᱫᱤᱥᱚᱢ ᱠᱷᱚᱱ ᱠᱚ ᱢᱩᱪᱟᱹᱫᱚᱜᱼᱟ ᱟᱨ ᱱᱚᱰᱮ ᱵᱟᱹᱭ ᱵᱟᱹᱭ ᱛᱮ ᱵᱟᱦᱨᱮ ᱫᱤᱥᱚᱢ ᱪᱮ ᱵᱟᱦᱨᱮ ᱠᱷᱚᱱ ᱦᱚᱲ ᱠᱚ ᱦᱮᱡ ᱯᱮᱨᱮᱡᱚᱜᱼᱟ ᱢᱮᱱᱛᱮ ᱱᱚᱝᱠᱟᱱᱟᱜ ᱦᱩᱭᱩᱜᱚᱜᱼᱟ᱾ ᱛᱮᱦᱮᱧ ᱥᱩᱨ ᱨᱮ ᱢᱤᱫᱴᱟᱝ ᱪᱤᱴᱷᱤ ᱦᱚᱸ ᱧᱮᱞᱚᱜᱚᱜ ᱠᱟᱱ ᱛᱟᱦᱮᱸᱫ, ᱛᱮᱦᱮᱧᱟᱜ ᱰᱮᱴ ᱨᱮ, ᱢᱮᱱᱫᱚ 6 ᱡᱩᱞᱟᱭ 2024 ᱨᱮ ᱢᱤᱫᱴᱟᱝ ᱳᱰᱤᱥᱟ ᱜᱚᱵᱷᱢᱮᱱᱴᱟᱜ ᱨᱟᱡᱚᱥᱣᱚ ᱵᱤᱵᱷᱟᱜᱽ ᱠᱷᱚᱱ ᱢᱤᱫ ᱪᱤᱴᱷᱤ ᱥᱮᱴᱮᱨ ᱟᱠᱟᱱᱟ, ᱡᱟᱦᱟᱸ ᱪᱤᱴᱷᱤ ᱵᱚᱱ ᱧᱮᱞ ᱫᱟᱲᱮᱭᱟᱜᱼᱟ ᱥᱤᱫᱷᱟᱹ ᱥᱠᱨᱤᱱ ᱨᱮ, ᱡᱟᱦᱟᱸ ᱵᱷᱤᱡᱩᱣᱟᱞ ᱞᱤᱧ ᱫᱮᱠᱷᱟᱣ ᱟᱯᱮ ᱠᱟᱱᱟ, ᱱᱚᱣᱟ ᱥᱠᱨᱤᱱ ᱨᱮ ᱡᱟᱦᱟᱸ ᱱᱚᱣᱟ ᱫᱚ ᱪᱤᱴᱷᱤ ᱠᱟᱱᱟ᱾ ᱨᱟᱡᱚᱥᱣᱚ ᱵᱤᱵᱷᱟᱜᱽ ᱛᱮᱦᱮᱧᱟᱜ ᱰᱮᱴ ᱨᱮ ᱢᱤᱫᱴᱟᱝ ᱪᱤᱴᱷᱤ ᱡᱟᱹᱨᱤ ᱟᱠᱟᱫᱼᱟᱭ, ᱡᱟᱦᱟᱸ ᱛᱤᱱᱟᱹᱜ ᱜᱮ ᱟᱹᱛᱩ ᱫᱤᱥᱚᱢ ᱪᱮ ᱥᱚᱦᱚᱨ ᱱᱟᱜᱟᱨ ᱨᱮ ᱡᱟᱦᱟᱸ ᱛᱤᱱᱟᱹᱜ ᱜᱮ ᱮᱱᱠᱨᱳᱪᱢᱮᱱᱴ ᱡᱟᱭᱜᱟ ᱢᱮᱱᱟᱜᱼᱟ, ᱢᱮᱱᱫᱚ ᱡᱟᱭᱜᱟ ᱡᱟᱦᱟᱸ ᱠᱚ ᱦᱟᱢᱮᱴ ᱟᱠᱟᱫᱼᱟ, ᱮᱱᱠᱨᱳᱪᱢᱮᱱᱴ ᱡᱟᱭᱜᱟ ᱡᱟᱦᱟᱸ ᱛᱤᱱᱟᱹᱜ ᱜᱮ ᱡᱟᱭᱜᱟ ᱢᱮᱱᱟᱜᱼᱟ, ᱱᱚᱣᱟ ᱡᱟᱭᱜᱟ ᱠᱚᱨᱮ ᱡᱟᱦᱟᱸ ᱛᱤᱱᱟᱹᱜ ᱦᱚᱲ ᱠᱚᱠᱚ ᱚᱲᱟᱜ ᱯᱟᱲᱟ ᱟᱠᱟᱱᱟ, ᱡᱩᱫᱤ ᱯᱚᱴᱟ ᱵᱟᱹᱱᱩᱜ ᱟᱱᱟ, ᱮᱱᱠᱷᱟᱱ ᱛᱩᱨᱚᱱᱛ ᱱᱩᱠᱩ ᱚᱱᱟ ᱡᱟᱭᱜᱟ ᱠᱚ ᱪᱮᱫ ᱞᱮᱠᱟᱨᱮ ᱯᱚᱴᱟ ᱦᱩᱭ ᱫᱟᱲᱮᱭᱟᱜᱼᱟ᱾ ᱟᱨ ᱵᱟᱝᱠᱷᱟᱱ ᱡᱟᱦᱟᱸ ᱛᱤᱱᱟᱹᱜ ᱡᱟᱭᱜᱟ ᱜᱮ ᱦᱚᱲ ᱧᱩᱛᱩᱢᱟᱱ ᱛᱮᱠᱚ ᱟᱹᱢᱨᱟᱹᱣ ᱟᱠᱟᱫᱼᱟ, ᱢᱮᱱᱫᱚ ᱡᱟᱦᱟᱸ ᱛᱤᱱᱟᱹᱜ ᱦᱚᱲ ᱱᱚᱝᱠᱟ ᱜᱮ ᱥᱚᱦᱚᱨ ᱱᱟᱜᱟᱨ ᱟᱨ ᱵᱟᱝᱠᱷᱟᱱ ᱟᱹᱛᱩ ᱫᱤᱥᱚᱢ ᱨᱮ ᱡᱟᱦᱟᱸ ᱛᱤᱱᱟᱹᱜ ᱦᱚᱲ ᱥᱚᱨᱠᱟᱨ ᱡᱟᱭᱜᱟ ᱠᱚ ᱟᱵᱟᱫ ᱟᱠᱟᱫᱼᱟ, ᱢᱮᱱᱫᱚ ᱡᱚᱵᱚᱨ ᱫᱚᱠᱷᱚᱞ ᱠᱚ ᱫᱚᱦᱚ ᱟᱠᱟᱫᱼᱟ, ᱡᱚᱵᱚᱨ ᱛᱮ ᱟᱠᱚᱣᱟᱜ ᱫᱚᱠᱷᱚᱞ ᱨᱮᱠᱚ ᱫᱚᱦᱚ ᱟᱠᱟᱫᱼᱟ, ᱡᱚᱵᱚᱨ ᱫᱚᱠᱷᱚᱞ ᱩᱪᱪᱷᱮᱫ ᱞᱟᱹᱜᱤᱫ ᱥᱮ ᱡᱟᱦᱟᱸ ᱛᱤᱱᱟᱹᱜ ᱜᱮ ᱦᱚᱲ ᱦᱟᱥᱟ ᱢᱟᱹᱴᱤ ᱵᱩᱨᱩ ᱫᱷᱟᱨᱮ ᱨᱮᱠᱚ ᱟᱹᱢᱨᱟᱹᱣ ᱟᱠᱟᱱᱟ ᱪᱮ ᱥᱚᱦᱚᱨ ᱱᱟᱜᱟᱨ ᱠᱚᱨᱮ ᱠᱚ ᱟᱹᱢᱨᱟᱹᱣ ᱟᱠᱟᱱᱟ, ᱱᱚᱣᱟ ᱫᱚ ᱟᱞᱮᱭᱟᱜ ᱦᱟᱥᱟ ᱠᱟᱱᱟ, ᱴᱤᱠᱚᱴ ᱟᱠᱚᱣᱟᱜ ᱧᱩᱛᱩᱢ ᱨᱮ ᱵᱟᱹᱱᱩᱜ ᱟᱠᱟᱫᱟ᱾ ᱥᱚᱨᱠᱟᱨ ᱱᱚᱝᱠᱟᱱᱟᱜ ᱢᱟᱨᱟᱝ ᱢᱤᱫᱴᱟᱝ ᱱᱤᱥᱯᱚᱛᱤ ᱪᱮ ᱢᱟᱨᱟᱝ ᱢᱤᱫᱴᱟᱝ ᱥᱚᱞᱦᱮ ᱰᱟᱦᱟᱨ ᱟᱹᱜᱩ ᱠᱟᱛᱮ ᱥᱤᱫᱷᱟᱹᱭ ᱦᱤᱡᱩᱜ ᱠᱟᱱᱟ, ᱡᱟᱦᱟᱸ ᱨᱮ ᱡᱟᱭᱜᱟ ᱦᱟᱥᱟ ᱢᱟᱹᱴᱤ ᱢᱮᱱᱟᱜ ᱟᱠᱟᱫᱟ, ᱱᱚᱣᱟ ᱠᱚᱫᱚ ᱜᱚᱵᱷᱢᱮᱱᱴᱟᱜ ᱜᱮ ᱨᱩᱣᱟᱹᱲᱟ᱾ ᱡᱩᱫᱤ ᱱᱚᱣᱟ ᱜᱚᱵᱷᱢᱮᱱᱴ ᱦᱟᱥᱟ ᱢᱟᱹᱴᱤ ᱡᱟᱦᱟᱸᱭ ᱠᱚ ᱮᱱᱠᱨᱳᱪᱢᱮᱱᱴ ᱪᱮ ᱛᱮᱦᱮᱧ ᱡᱚᱵᱚᱨ ᱫᱚᱠᱷᱚᱞ ᱠᱟᱛᱮ ᱠᱚ ᱫᱚᱦᱚ ᱟᱠᱟᱫᱼᱟ, ᱱᱚᱣᱟ ᱠᱚ ᱛᱩᱨᱚᱱᱛ ᱪᱮᱫ ᱞᱮᱠᱟᱨᱮ ᱥᱚᱨᱠᱟᱨ ᱵᱤᱵᱷᱟᱜᱽ ᱛᱮ ᱫᱩᱥᱨᱟᱹᱭ ᱨᱩᱣᱟᱹᱲᱟ, ᱱᱚᱣᱟ ᱠᱚ ᱤᱫᱤ ᱠᱟᱛᱮ ᱯᱨᱚᱭᱟᱥ ᱛᱮᱦᱮᱧᱟᱜ ᱪᱤᱴᱷᱤ ᱨᱮ ᱥᱟᱱᱟᱢ ᱠᱚᱞᱮᱠᱴᱚᱨ ᱠᱚ ᱛᱮᱦᱮᱧ ᱪᱤᱴᱷᱤ ᱟᱠᱟᱫ ᱠᱚᱣᱟ᱾ ᱱᱤᱛᱚᱜ ᱟᱵᱚ ᱥᱟᱞᱟᱜ ᱡᱚᱯᱲᱟᱣ ᱢᱮᱱᱟᱜ ᱠᱤᱱᱟ ᱫᱟᱥᱚᱨᱚᱛᱷᱤ ᱵᱟᱥᱠᱮ ᱜᱚᱢᱠᱮ ᱛᱤᱠᱤᱱ, ᱡᱟᱦᱟᱸ ᱪᱚᱱᱰᱤ ᱠᱟᱢᱟᱱ ᱠᱷᱚᱱ ᱢᱮᱱᱟᱜ ᱠᱤᱱᱟ᱾ ᱥᱤᱫᱷᱟᱹ ᱩᱱᱠᱤᱱ ᱪᱚᱱᱰᱤ ᱠᱟᱢᱟᱱ ᱠᱷᱚᱱ ᱡᱟᱦᱟᱸ ᱞᱮᱠᱟ ᱢᱮᱱᱟᱜ ᱠᱤᱱᱟ, ᱩᱱᱠᱤᱱᱟᱜ ᱠᱟᱛᱷᱟ ᱢᱤᱫ ᱵᱟᱨ ᱯᱨᱚᱛᱤᱠᱨᱤᱭᱟ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱜᱚᱢᱠᱮ, ᱡᱚᱦᱟᱨ ᱜᱮ᱾ ᱡᱚᱦᱟᱨ ᱜᱮ ᱜᱚᱢᱠᱮ᱾ ᱦᱮᱸ, ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱟᱹᱞᱤᱧᱟᱜ ᱩᱯᱨᱩᱢ ᱦᱩᱭᱩᱜ ᱠᱟᱱᱟ ᱫᱟᱥᱚᱨᱚᱛᱷᱤ ᱵᱟᱥᱠᱮ ᱟᱨ ᱟᱹᱛᱩ ᱦᱩᱭᱩᱜ ᱠᱟᱱᱟ ᱪᱟᱱᱫᱤᱠᱷᱳᱞ᱾ ᱵᱟᱞᱮ ᱥᱟᱠᱟᱢ ᱱᱤᱭᱩᱡᱽ ᱨᱮ ᱥᱟᱹᱜᱩᱱ ᱫᱟᱨᱟᱢ᱾ ᱟᱫᱚ ᱛᱮᱦᱮᱧ ᱜᱚᱢᱠᱮ ᱢᱤᱫᱴᱟᱝ ᱠᱷᱚᱵᱚᱨ ᱵᱟᱲᱟᱭ ᱥᱟᱱᱟ ᱠᱟᱱ ᱛᱟᱦᱮᱸᱫ, ᱡᱟᱦᱟᱸ ᱴᱷᱟᱹᱠᱩᱨᱢᱩᱸᱰᱟᱹ ᱵᱞᱚᱠ ᱨᱮᱱᱟᱝ ᱪᱟᱱᱰᱤ ᱠᱷᱟᱢᱟᱱ ᱟᱹᱛᱩ ᱨᱮ ᱡᱟᱦᱟᱸ ᱢᱤᱫᱴᱟᱝ ᱜᱷᱚᱴᱚᱱ ᱧᱮᱞᱚᱜ ᱠᱟᱱ ᱛᱟᱦᱮᱸᱫ, ᱡᱟᱦᱟᱸ ᱨᱮ ᱥᱤᱫᱷᱟᱹ ᱵᱚᱱ ᱧᱮᱞᱮᱫ ᱠᱚ ᱛᱟᱦᱮᱸᱫ ᱱᱚᱰᱮ ᱠᱤᱪᱷᱩ ᱦᱚᱲ ᱠᱚ ᱜᱷᱟᱭᱚᱞ ᱟᱠᱟᱱ ᱛᱟᱦᱮᱸᱫ, ᱱᱚᱣᱟ ᱛᱤᱱᱟᱹᱜ ᱥᱟᱹᱨᱤ ᱛᱤᱱᱟᱹᱜ ᱠᱷᱟᱹᱞᱤ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱟᱨ ᱱᱤᱛᱚᱜ ᱫᱷᱟᱹᱨᱤᱡ ᱦᱚᱸ ᱦᱚᱲ ᱠᱷᱮᱞ ᱨᱮ ᱢᱮᱱᱟᱜ ᱟᱠᱟᱫ ᱠᱚᱣᱟ᱾ ᱟᱪᱪᱷᱟ᱾ ᱟଘᱟᱛ ᱟᱠᱟᱱ ᱦᱚᱲ᱾ ᱟᱨ ᱜᱚᱢᱠᱮ, ᱪᱮᱫ ᱱᱟᱹᱯᱤᱛ ᱱᱟᱦᱟᱜ ᱱᱚᱰᱮ ᱢᱟᱯᱟᱜ ᱜᱚᱯᱚᱡ ᱨᱮᱱᱟᱜ ᱪᱤᱛᱟᱹᱨ ᱥᱤᱫᱷᱟᱹ ᱧᱮᱞᱚᱜ ᱠᱟᱱᱟ? ᱪᱮᱫᱟᱜ ᱱᱟᱦᱟᱜ ᱱᱚᱝᱠᱟᱱᱟᱜ ᱡᱤᱱᱤᱥ ᱦᱩᱭᱱᱟ? ᱪᱮᱫ, ᱚᱠᱟᱨᱮ ᱮᱴᱠᱮᱴᱚᱬᱮ ᱛᱟᱦᱮᱸᱭᱮᱱᱟ? ᱢᱟᱯᱟᱜ ᱜᱚᱯᱚᱡ ᱫᱚ ᱱᱚᱰᱮ ᱫᱚ ᱦᱩᱭᱩᱜ ᱠᱟᱱᱟ ᱦᱟᱥᱟ ᱞᱟᱹᱜᱤᱫ ᱛᱮ᱾ ᱦᱟᱥᱟ ᱱᱚᱰᱮ ᱟᱞᱮ ᱠᱟᱹᱱᱫᱤ ᱠᱷᱚᱱ ᱦᱚᱲ ᱠᱚ ᱢᱟᱱᱮ 200 ᱠᱷᱚᱱ 250 ᱯᱩᱨᱵᱚ ᱠᱷᱚᱱᱟᱜ ᱱᱚᱣᱟ ᱦᱟᱥᱟ ᱞᱮ ᱪᱟᱥ ᱟᱹᱜᱩ ᱟᱠᱟᱫᱼᱟ᱾ ᱫᱟᱫᱟ ᱦᱟᱲᱟᱢ ᱠᱚ, ᱵᱟᱵᱟ ᱦᱟᱲᱟᱢ ᱠᱚ, ᱚᱱᱟ ᱢᱟᱲᱟᱝ ᱟᱹᱜᱤᱞ ᱦᱟᱯᱲᱟᱢ ᱠᱚᱨᱮ ᱠᱷᱚᱱ ᱞᱮ ᱪᱟᱥ ᱟᱹᱜᱩ ᱟᱠᱟᱫᱼᱟ᱾ ᱪᱟᱥ ᱟᱹᱜᱩ ᱟᱠᱟᱫ ᱞᱮ, ᱥᱚᱰᱚᱱᱞᱤ ᱱᱚᱜᱼᱚᱭ 5 ᱢᱟᱥ 6 ᱢᱟᱥ ᱯᱩᱨᱵᱚ ᱨᱮᱠᱚ ᱦᱮᱡ ᱮᱱᱟ᱾ ᱦᱮᱡ ᱠᱟᱛᱮ ᱥᱚᱰᱚᱱᱞᱤ ᱚᱲᱟᱜ, ᱢᱟᱱᱮ ᱛᱟᱹᱢᱵᱩ ᱠᱮᱜᱼᱟ ᱠᱚ ᱯᱷᱟᱥᱴ᱾ ᱛᱟᱹᱢᱵᱩ ᱠᱟᱛᱮ ᱟᱞᱮ ᱞᱮ ᱠᱩᱞᱤ ᱠᱚᱣᱟ, "ᱚᱠᱟ ᱛᱮᱯᱮ ᱦᱮᱡ ᱟᱠᱟᱱᱟ?" ᱵᱟᱝᱟ ᱠᱚ ᱢᱮᱱᱟ, "ᱱᱚᱰᱮ ᱟᱞᱮᱭᱟᱜ ᱡᱟᱭᱜᱟ ᱠᱟᱱᱟ" ᱠᱚ ᱢᱮᱱᱟ᱾ ᱠᱩᱞᱤ ᱠᱚᱣᱟᱞᱮ, "ᱚᱠᱟᱨᱮᱱ ᱦᱚᱲ ᱠᱟᱱᱟ ᱯᱮ?" ᱢᱮᱱᱟ ᱠᱚ, "ᱵᱟᱝᱟ, ᱠᱮᱥᱴᱤ ᱦᱚᱲ ᱠᱟᱱᱟᱞᱮ᱾" ᱠᱮᱥᱴᱤ ᱦᱚᱲ ᱠᱟᱱ ᱠᱷᱟᱱ ᱞᱮ ᱢᱮᱛᱟ ᱠᱚ ᱠᱟᱱᱟᱞᱮ, "ᱟᱯᱮᱭᱟᱜ ᱯᱨᱩᱯᱷ ᱫᱮᱠᱷᱟᱣ ᱯᱮ᱾" ᱯᱨᱩᱯᱷ ᱡᱮᱛᱮ ᱵᱮᱲᱮ ᱠᱚᱭᱮᱫ ᱠᱚᱣᱟ, ᱯᱨᱩᱯᱷ ᱪᱮᱫ ᱦᱚᱸ ᱵᱟᱠᱚ ᱮᱢ ᱫᱟᱲᱮᱭᱟᱜ ᱠᱟᱱᱟ᱾ ᱢᱮᱠᱥᱤᱢᱟᱢ ᱠᱮᱥᱴᱨᱤᱭᱟ ᱮᱨᱤᱭᱟ ᱨᱮᱭᱟᱜ ᱯᱨᱩᱯᱷ ᱯᱟᱸᱪ ᱪᱷᱚᱴᱤ ᱜᱮᱠᱚ ᱫᱮᱠᱷᱟᱣᱮᱫᱼᱟ, ᱟᱨ ᱵᱟᱠᱷᱟᱱ ᱵᱟᱠᱚ ᱫᱮᱠᱷᱟᱣᱮᱫᱼᱟ᱾ ᱟᱨ ᱦᱚᱲ ᱫᱚ ᱢᱟᱱᱮ 250 ᱠᱷᱚᱱ ᱮᱵᱚᱵ ᱠᱚ ᱦᱮᱡ ᱟᱠᱟᱱᱟ, ᱦᱟᱱᱛᱮ ᱱᱟᱛᱮ ᱠᱷᱚᱱ, ᱢᱟᱱᱮ ᱡᱷᱟᱲᱠᱷᱚᱸᱰ ᱠᱷᱚᱱ ᱦᱚᱸ, ᱠᱮᱣᱚᱱᱡᱷᱚᱨ ᱠᱷᱚᱱ ᱦᱚᱸ, ᱱᱚᱛᱮ ᱟᱵᱚ ᱚᱱᱩᱜᱩᱞ, ᱱᱟᱞᱠᱳ, ᱴᱟᱴᱟ, ᱡᱟᱡᱽᱯᱩᱨ ᱨᱳᱰ, ᱚᱱᱛᱮ ᱠᱚᱨᱮ ᱠᱷᱚᱱ, ᱦᱟᱱᱛᱮ ᱱᱟᱛᱮ ᱠᱷᱚᱱ ᱡᱚᱛᱚ ᱢᱮᱥᱟ ᱠᱟᱛᱮᱱ ᱠᱚ ᱦᱮᱡ ᱟᱠᱟᱱᱟ᱾ ᱜᱚᱝᱠᱮ, ᱱᱩᱠᱩ ᱚᱠᱚᱭ ᱟᱹᱜᱩ ᱟᱠᱟᱫ ᱠᱚᱣᱟ? ᱟᱹᱵᱤᱱ ᱚᱠᱟ ᱞᱮᱠᱟ ᱵᱤᱱ ᱩᱭᱦᱟᱹᱨᱮᱜᱼᱟ, ᱚᱱᱟ ᱡᱟᱭᱜᱟ ᱛᱮ ᱚᱠᱚᱭ ᱟᱹᱜᱩ ᱠᱮᱫ ᱠᱚᱣᱟ ᱱᱩᱠᱩ ᱦᱚᱲ? ᱱᱚᱣᱟ ᱫᱚ ᱦᱩᱭᱩᱜ ᱠᱟᱱᱟ, ᱱᱚᱣᱟ ᱨᱮᱭᱟᱜ ᱨᱤᱯᱳᱨᱴ ᱫᱚ ᱧᱟᱢᱚᱜ ᱠᱟᱱᱟ, ᱟᱠᱚ ᱡᱮᱢᱚᱱ ᱠᱮᱥᱤᱰᱤᱭᱟᱹ ᱚᱧᱪᱚᱞ ᱨᱤᱱᱤᱡ ᱡᱟᱦᱟᱸ ᱢᱤᱫᱴᱟᱝ ᱯᱩᱨᱚᱱᱟ ᱥᱚᱨᱯᱚᱧᱪ ᱦᱮᱱᱟᱭᱟ ᱟᱨ ᱵᱤᱥᱮᱥᱚᱨ ᱥᱚᱦᱟᱭ ᱢᱤᱫᱴᱟᱝ ᱦᱮᱱᱟᱭᱟ, ᱚᱱᱟ ᱥᱟᱶᱛᱮ ᱮᱢᱮᱞ ᱡᱚᱝ ᱦᱮᱱᱟᱭᱟ, ᱥᱤᱛᱟᱵᱩᱱᱰᱟ ᱵᱞᱚᱠ ᱨᱤᱱᱤᱡ ᱢᱚᱭᱩᱨᱵᱷᱚᱸᱡᱽ ᱰᱤᱥᱴᱨᱤᱠᱴ ᱨᱤᱱᱤᱡ ᱮᱢᱮᱞ, ᱩᱱᱤᱭᱟᱜ ᱤᱫᱤ ᱠᱟᱛᱮᱱ ᱜᱮ ᱱᱩᱠᱩ ᱫᱚ ᱵᱟᱫᱽᱫᱷᱚ ᱠᱟᱛᱮᱱ ᱰᱚᱠᱟᱣ ᱟᱠᱟᱫ ᱠᱚᱣᱟ, ᱡᱟᱦᱟᱸ ᱯᱷᱚᱲᱚ ᱨᱮᱠᱤ 10,000 15,000 ᱱᱩᱠᱩ ᱦᱚᱲ ᱯᱩᱭᱥᱟᱹ ᱠᱚ ᱮᱢ ᱟᱠᱟᱫᱟ, ᱟᱠᱚ ᱦᱚᱲ ᱦᱚᱸᱠᱚ ᱞᱟᱹᱭᱮᱫ ᱜᱮᱭᱟ᱾ ᱟᱪᱪᱷᱟ᱾ ᱚᱱᱠᱟ ᱮᱢ ᱠᱟᱛᱮᱫ, ᱯᱩᱭᱥᱟᱹᱭ ᱡᱚᱢ ᱟᱠᱟᱫ, ᱡᱚᱢ ᱠᱟᱛᱮᱫ ᱱᱚᱰᱮ ᱟᱡ ᱟᱠᱚ ᱵᱟᱫᱽᱫᱷᱚ ᱵᱷᱮᱡᱟ ᱟᱠᱟᱫ ᱠᱚᱣᱟ᱾ ᱟᱠᱚᱭ ᱢᱮᱛᱟᱣ ᱠᱟᱱᱟ, "ᱟᱯᱮ ᱛᱟᱯᱟᱢ ᱯᱮ, ᱜᱚᱯᱚᱡ ᱯᱮ, ᱡᱟᱦᱟᱱᱟᱜ ᱨᱤᱠᱥ ᱦᱩᱭᱩᱜᱼᱟ, ᱤᱧ ᱤᱫᱤᱭᱟᱹᱧ, ᱫᱤᱠᱩ ᱯᱩᱥᱤ ᱚᱲᱟᱜ ᱠᱷᱟᱱ ᱤᱧ ᱤᱫᱤᱭᱟᱹᱧ, ᱤᱧ ᱯᱷᱟᱭᱱᱟᱞᱟ᱾" ᱚᱱᱮ ᱚᱱᱠᱟ ᱴᱟᱭᱤᱯ ᱜᱮ ᱠᱟᱱᱟ᱾ ᱚᱱᱟᱛᱮ ᱦᱚᱞᱟ ᱫᱚ ᱵᱟᱫᱽᱫᱷᱚ ᱠᱟᱛᱮᱫ ᱜᱚᱝᱠᱮ, ᱱᱚᱰᱮ ᱥᱤᱫᱷᱟᱹ ᱵᱚᱱ ᱢᱮᱱ ᱫᱟᱲᱮᱭᱟᱜᱼᱟ ᱠᱤ ᱛᱮᱦᱮᱧ ᱡᱟᱦᱟᱸ ᱛᱤᱱᱟᱹᱜ ᱱᱚᱰᱮ ᱦᱚᱲ, ᱱᱩᱱᱤᱡ ᱢᱤᱫ ᱫᱷᱟᱣ ᱨᱮ ᱱᱩᱱᱤᱡ 200 250 ᱦᱚᱲ ᱟᱹᱜᱩ ᱚᱠᱟ ᱞᱮᱠᱟ ᱨᱮ ᱦᱮᱡ ᱮᱱᱟ? ᱚᱠᱟ ᱠᱷᱚᱱ ᱪᱮᱫ ᱞᱮᱠᱟ ᱨᱮ ᱡᱚᱜᱟᱲ ᱠᱮᱫ ᱠᱚᱣᱟ 200? ᱚᱱᱟ ᱫᱚ ᱟᱹᱠᱤᱱᱟᱜ ᱯᱨᱚᱥᱟᱥᱚᱱ ᱪᱮᱫ ᱞᱮᱠᱟ ᱦᱮᱱᱟᱜ, ᱟᱫᱚ ᱚᱱᱮ ᱠᱚ ᱢᱮᱛᱟᱫ ᱠᱚ, ᱱᱚᱰᱮ ᱦᱟᱥᱟ ᱧᱟᱢᱚᱜ ᱠᱟᱱᱟ, ᱱᱚᱛᱮ ᱦᱚᱲ ᱵᱟᱹᱱᱩᱜ ᱟᱠᱟᱫ ᱠᱚᱣᱟ, ᱚᱱᱠᱟ ᱟᱹᱜᱩ ᱠᱮᱫ ᱠᱚᱣᱟ᱾ 10,000, 15,000 ᱚᱠᱚᱭ ᱮᱢᱟ, ᱩᱱᱤᱜᱮ ᱱᱚᱰᱮ ᱦᱟᱥᱟᱭ ᱧᱟᱢᱟ ᱟᱨ ᱚᱸᱰᱮ ᱛᱟᱦᱮᱸ ᱫᱟᱲᱮᱭᱟᱜᱼᱟ᱾ ᱚᱱᱮ ᱚᱱᱠᱟ ᱮᱲᱮ ᱠᱮᱫ ᱠᱚᱣᱟ᱾ ᱦᱟᱱᱛᱮ ᱱᱟᱛᱮᱱ ᱠᱚ ᱟᱠᱚᱨᱮᱱ ᱦᱚᱲ ᱜᱮᱠᱚ ᱞᱟᱹᱭᱮᱜᱼᱟ ᱡᱮ ᱟᱞᱮ ᱫᱚ ᱱᱚᱰᱮ ᱮᱲᱮ ᱠᱟᱛᱮᱱ ᱠᱚ ᱟᱹᱜᱩ ᱟᱠᱟᱫ ᱞᱮᱭᱟ, ᱱᱩᱱᱟᱹᱜ ᱱᱩᱱᱟᱹᱜ ᱯᱩᱭᱥᱟᱹ ᱠᱚ ᱠᱚᱭ ᱟᱠᱟᱫ ᱞᱮᱭᱟ᱾ ᱟᱪᱪᱷᱟ, ᱟᱨ ᱱᱚᱰᱮ ᱥᱤᱫᱷᱟᱹ ᱵᱚᱱ ᱢᱮᱱ ᱫᱟᱲᱮᱭᱟᱜᱼᱟ ᱠᱤ ᱡᱟᱦᱟᱸ ᱞᱮᱠᱟ ᱮᱢᱮᱞᱮ ᱜᱚᱝᱠᱮ ᱡᱟᱦᱟᱸᱭ ᱢᱮᱱᱟᱜ ᱠᱤᱱᱟ, ᱱᱩᱠᱤᱱ ᱴᱟᱠᱟ ᱟᱹᱜᱩ ᱠᱟᱛᱮ ᱱᱚᱰᱮ ᱦᱚᱲ ᱠᱤᱱ ᱟᱹᱜᱩ ᱟᱠᱟᱫ ᱠᱚᱣᱟ? ᱮᱱᱠᱷᱟᱱ ᱱᱤᱛᱚᱜ ᱡᱟᱦᱟᱸ ᱢᱟᱯᱟᱜ ᱜᱚᱯᱚᱡ ᱨᱮᱱᱟᱜ ᱠᱟᱛᱷᱟ ᱦᱩᱭᱩᱜ ᱠᱟᱱᱟ, ᱱᱚᱣᱟ ᱨᱮ ᱪᱮᱫ ᱞᱮᱠᱟ ᱯᱨᱚᱥᱟᱥᱚᱱᱤᱠ ᱪᱮᱫ ᱞᱮᱠᱟ ᱥᱴᱮᱯ ᱮ ᱤᱫᱤ ᱟᱠᱟᱫ ᱟᱨ ᱚᱠᱟ ᱞᱮᱠᱟᱱᱟᱜ ᱯᱟᱹᱣᱲᱤ ᱞᱟᱦᱟ ᱟᱠᱟᱫ ᱢᱮᱱᱛᱮ? ᱯᱨᱚᱥᱟᱥᱚᱱ ᱱᱚᱣᱟ ᱥᱴᱮᱯ ᱤᱫᱤ ᱟᱠᱟᱫ ᱪᱮ 144 ᱫᱷᱟᱨᱟᱧ ᱞᱟᱹᱜᱩᱭᱟ ᱢᱮᱱ ᱟᱠᱟᱫᱼᱟ᱾ ᱯᱨᱮᱡᱮᱱᱴ ᱥᱤᱪᱩᱭᱮᱥᱚᱱ ᱨᱮ ᱵᱟᱝᱠᱷᱟᱱ ᱵᱚᱨᱛᱚᱢᱟᱱ ᱨᱮᱱᱟᱜ ᱥᱚᱢᱚᱭ ᱚᱠᱛᱚ ᱨᱮ ᱢᱟᱱᱮ 144 ᱫᱷᱟᱨᱟ ᱢᱟᱭ ᱞᱟᱹᱜᱩᱭᱟ, ᱚᱱᱟ ᱢᱟ ᱦᱮᱸ ᱜᱮ᱾ ᱮᱱᱠᱷᱟᱱ ᱟᱜᱟᱢ ᱫᱟᱨᱟᱢ ᱫᱤᱱ ᱨᱮ ᱪᱮᱫ ᱞᱮᱠᱟᱱᱟᱜ ᱩᱭᱦᱟᱹᱨ ᱵᱷᱟᱵᱽᱱᱟᱭ ᱫᱚᱦᱚᱭᱮᱫᱼᱟ ᱟᱨ ᱟᱯᱮ ᱠᱚᱣᱟᱜ ᱡᱟᱦᱟᱸ ᱱᱮᱭᱟᱣ ᱛᱟᱯᱟᱢ ᱢᱮᱱᱟᱜᱼᱟ, ᱱᱩᱠᱩ ᱱᱚᱰᱮ ᱠᱷᱚᱱᱮ ᱵᱤᱫᱟᱹᱭ ᱠᱚᱣᱟ, ᱱᱚᱰᱮ ᱠᱷᱚᱱᱮ ᱞᱟᱜᱟ ᱠᱚᱣᱟ, ᱪᱮ ᱱᱩᱠᱩ ᱱᱚᱣᱟ ᱡᱟᱭᱜᱟ ᱨᱮ ᱱᱚᱰᱮ ᱜᱮ ᱦᱟᱸᱜ ᱡᱟᱭᱜᱟᱭ ᱮᱢᱟ ᱠᱚᱣᱟ? ᱟᱯᱮ ᱪᱮᱫ ᱞᱮᱠᱟ ᱱᱟᱦᱟᱜ ᱠᱟᱛᱷᱟᱭ ᱢᱮᱱᱮᱫᱼᱟ ᱯᱨᱚᱥᱟᱥᱚᱱ, ᱟᱯᱮᱭᱟᱜ ᱯᱟᱦᱴᱟ ᱨᱮ ᱚᱠᱟ ᱞᱮᱠᱟ ᱠᱟᱛᱷᱟ ᱯᱮ ᱫᱚᱦᱚ ᱟᱠᱟᱫᱼᱟ? ᱯᱨᱚᱥᱟᱥᱚᱱ ᱫᱚ ᱟᱡ ᱮ ᱢᱮᱱᱮᱫᱼᱟ, ᱡᱩᱫᱤ ᱟᱠᱚ ᱦᱚᱸᱠᱚ ᱢᱮᱱᱟ ᱟᱠᱚᱣᱟᱜ ᱡᱟᱭᱜᱟ, ᱟᱯᱮ ᱦᱚᱸᱯᱮ ᱢᱮᱱᱟ ᱟᱯᱮᱭᱟᱜ ᱡᱟᱭᱜᱟ, ᱮᱱᱠᱷᱟᱱ ᱫᱚ ᱱᱚᱣᱟ ᱡᱟᱭᱜᱟ ᱪᱤᱱᱦᱟᱹᱴᱚᱜᱼᱟ, ᱢᱟᱱᱮ ᱰᱤᱢᱟᱨᱠᱮᱥᱚᱱ ᱦᱩᱭᱩᱜᱼᱟ᱾ ᱰᱤᱢᱟᱨᱠᱮᱥᱚᱱ ᱡᱩᱫᱤ ᱚᱠᱚᱭᱟᱜ ᱨᱮᱠᱚᱨᱰ ᱯᱚᱛᱨᱚ ᱚᱰᱚᱠ ᱮᱱᱟ, ᱩᱱᱤ ᱦᱚᱲ ᱜᱮ ᱛᱟᱦᱮᱱᱟ, ᱟᱨ ᱵᱟᱠᱷᱟᱱ ᱫᱚ ᱚᱠᱚᱭ ᱦᱚᱸ ᱵᱟᱝᱟ᱾ ᱚᱱᱠᱟ ᱚᱱᱟ ᱫᱚ ᱜᱚᱵᱷᱢᱮᱱᱴ ᱞᱟᱭᱤᱱ ᱜᱮ ᱡᱚᱛᱚ ᱠᱟᱹᱢᱤ ᱦᱩᱭᱩᱜᱼᱟ᱾ ᱜᱚᱵᱷᱢᱮᱱᱴ ᱞᱟᱭᱤᱱ ᱠᱷᱟᱱ ᱫᱟᱨᱮ ᱨᱚᱦᱚᱭᱚᱜᱼᱟ ᱢᱮᱱᱛᱮ᱾ ᱟᱪᱪᱷᱟ᱾ ᱟᱨ ᱜᱚᱢᱠᱮ, ᱛᱤᱱᱟᱹᱜ ᱜᱟᱱ ᱦᱚᱲ ᱠᱚ ᱢᱮᱰᱤᱠᱮᱞ ᱨᱮ ᱢᱮᱱᱟᱜ ᱠᱚᱣᱟ? ᱢᱮᱰᱤᱠᱮᱞ ᱨᱮ 12 ᱡᱚᱱ ᱯᱩᱨᱟᱹ ᱠᱚ ᱟᱜᱷᱟᱛ ᱟᱠᱟᱱᱟ᱾ ᱩᱱᱠᱩ ᱫᱚ ᱱᱤᱛ ᱫᱷᱟᱹᱨᱤᱡ ᱛᱮᱜᱮ ᱦᱟᱸᱜ ᱯᱩᱨᱟᱹ ᱵᱚᱦᱚᱜ ᱠᱚᱨᱮ ᱠᱚ ᱢᱟᱜ ᱟᱠᱟᱫ ᱠᱚᱣᱟ, ᱫᱮᱭᱟ ᱠᱚᱨᱮ ᱠᱚ ᱢᱟᱜ ᱟᱠᱟᱫ ᱠᱚᱣᱟ, ᱛᱤ ᱠᱚᱨᱮ᱾ ᱟᱨ ᱱᱚᱝᱠᱟ ᱢᱟᱲ ᱫᱚ ᱦᱟᱸᱜ ᱥᱤᱨᱤᱭᱟᱥᱞᱤ ᱢᱟᱲ ᱡᱚᱢ ᱠᱟᱛᱮ ᱡᱟᱦᱟᱸᱭ, ᱚᱠᱚᱭ ᱫᱚ ᱫᱮᱭᱟ ᱨᱮ, ᱚᱠᱚᱭ ᱫᱚ ᱠᱟᱴᱟ ᱨᱮ, ᱚᱱᱠᱟ ᱤᱱᱡᱚᱨ ᱠᱚ ᱥᱟᱛ ᱟᱴ ᱡᱚᱱ ᱦᱮᱱᱟᱜ ᱟᱠᱟᱫ ᱠᱚᱣᱟ᱾ ᱟᱪᱪᱷᱟ᱾ ᱮᱱᱠᱷᱟᱱ ᱱᱚᱣᱟ ᱠᱚᱨᱮᱱᱟᱜ ᱠᱟᱛᱷᱟ ᱤᱫᱤ ᱠᱟᱛᱮ ᱠᱮᱥ ᱛᱤᱱᱟᱹᱜ ᱡᱷᱟᱹᱞ ᱟᱠᱟᱱᱟ? ᱯᱩᱞᱤᱥ ᱢᱟᱭ ᱦᱚᱨᱦᱚ ᱟᱠᱟᱫ ᱥᱟᱹᱨᱤ, ᱱᱚᱣᱟ ᱧᱩᱛᱩᱢ ᱛᱮ ᱪᱮᱫ ᱞᱮᱠᱟ ᱯᱟᱨᱴᱤᱠᱩᱞᱟᱨ ᱤᱱᱰᱤᱵᱷᱤᱡᱩᱣᱟᱞ ᱠᱮᱥ ᱢᱮᱱᱟᱜᱼᱟ ᱪᱮ ᱡᱟᱦᱟᱸ ᱛᱤᱱᱟᱹᱜ ᱜᱮ ᱱᱟᱦᱟᱜ ᱤᱱᱡᱚᱨᱰ ᱢᱮᱱᱟᱜ ᱠᱚᱣᱟ, ᱡᱚᱛᱚ ᱦᱚᱲ ᱢᱮᱥᱟ ᱠᱟᱛᱮ ᱠᱚ ᱠᱮᱥ ᱟᱠᱟᱫᱼᱟ? ᱚᱠᱟ ᱞᱮᱠᱟᱱᱟᱜ ᱠᱟᱛᱷᱟ ᱯᱮ? ᱱᱚᱣᱟ ᱫᱚ ᱦᱟᱸᱜ ᱡᱚᱛᱚ ᱦᱚᱲ ᱢᱮᱥᱟ ᱠᱟᱛᱮ ᱜᱮ ᱠᱮᱥ ᱟᱠᱟᱱᱟ᱾ ᱢᱮᱥᱟ ᱠᱟᱛᱮ ᱠᱮᱥ ᱟᱠᱟᱱᱟ᱾ ᱦᱳᱭ᱾ ᱮᱱᱦᱚᱸ ᱱᱚᱣᱟ ᱡᱟᱭᱜᱟ ᱠᱷᱚᱱ ᱡᱟᱭᱜᱟ ᱨᱮᱱᱟᱜ ᱡᱟᱦᱟᱸ ᱮᱴᱠᱮᱴᱚᱬᱮ ᱛᱟᱦᱮᱱ ᱠᱟᱱᱟ, ᱨᱟᱡᱚᱥᱣᱚ ᱵᱤᱵᱷᱟᱜᱽ ᱨᱮᱱᱟᱜ ᱟᱨ ᱡᱟᱦᱟᱸ ᱛᱤᱱᱟᱹᱜ ᱯᱩᱞᱤᱥ ᱯᱨᱚᱴᱮᱠᱥᱚᱱ ᱟᱯᱮ ᱚᱸᱰᱮ ᱠᱚ ᱮᱢᱟ ᱟᱠᱟᱫ ᱯᱮᱭᱟ, ᱛᱤᱱᱟᱹᱜ ᱫᱤᱱ ᱵᱷᱤᱛᱤᱨ ᱛᱮ ᱱᱚᱣᱟ ᱥᱤᱪᱩᱭᱮᱥᱚᱱ ᱡᱟᱦᱟᱸ ᱱᱚᱨᱢᱟᱞ ᱠᱚᱱᱰᱤᱥᱚᱱ ᱛᱮ ᱦᱮᱡ ᱫᱟᱲᱮᱭᱟᱜᱼᱟ? ᱟᱨ ᱡᱚᱛᱚ ᱦᱚᱲ ᱟᱯᱮ ᱠᱚᱦᱚᱸ ᱡᱮᱦᱮᱛᱩ ᱟᱹᱫᱤᱵᱟᱹᱥᱤ ᱮᱨᱤᱭᱟ ᱠᱟᱱᱟ ᱟᱨ ᱪᱟᱥ ᱚᱠᱛᱚ ᱨᱮᱱᱟᱜ ᱴᱟᱭᱤᱢ ᱠᱟᱱᱟ, ᱡᱩᱫᱤ ᱱᱤᱛᱚᱜ ᱵᱟᱝ ᱯᱮ ᱪᱟᱥᱟ ᱮᱱᱠᱷᱟᱱ ᱟᱜᱟᱢ ᱫᱟᱨᱟᱢ ᱫᱤᱱ ᱨᱮ ᱟᱯᱮ ᱨᱮᱸᱜᱮᱡ ᱛᱮᱦᱚᱸ ᱯᱮ ᱛᱟᱦᱮᱸ ᱫᱟᱲᱮᱭᱟᱜᱼᱟ᱾ ᱢᱮᱱ ᱦᱩᱭᱩᱜ ᱠᱟᱱᱟ ᱪᱟᱥ ᱚᱠᱛᱚ ᱯᱟᱨᱚᱢ ᱞᱮᱱᱠᱷᱟᱱ ᱚᱸᱰᱮ ᱯᱷᱚᱥᱚᱞ ᱵᱟᱝ ᱦᱩᱭ ᱫᱟᱲᱮᱭᱟᱜᱼᱟ ᱪᱮ ᱚᱸᱰᱮ ᱪᱟᱥ ᱨᱮᱱᱟᱜ ᱚᱱᱠᱟ ᱟᱭ ᱩᱢᱟᱹᱱ ᱴᱷᱤᱠ ᱛᱮ ᱵᱟᱝ ᱦᱩᱭ ᱫᱟᱲᱮᱭᱟᱜᱼᱟ᱾ ᱮᱱᱠᱷᱟᱱ ᱟᱯᱮ ᱱᱚᱣᱟ ᱤᱫᱤ ᱠᱟᱛᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱠᱚ ᱟᱨ ᱢᱮᱱᱟᱜᱼᱟ ᱡᱟᱦᱟᱱᱟᱜ ᱥᱚᱨᱠᱟᱨ ᱯᱟᱦᱴᱟ ᱥᱮᱱ ᱠᱷᱚᱱ? ᱱᱚᱣᱟ ᱨᱮᱭᱟᱜ ᱫᱚ ᱟᱡ ᱯᱨᱚᱴᱮᱠᱥᱚᱱ ᱮ ᱤᱫᱤ ᱟᱠᱟᱫ 13 ᱛᱟᱹᱨᱤᱠᱷ ᱵᱷᱤᱛᱨᱤ ᱨᱮ ᱡᱟᱦᱟᱸ ᱞᱮᱠᱟ ᱨᱮᱜᱮ ᱱᱚᱣᱟ ᱟᱡ ᱮ ᱰᱤᱥᱤᱥᱚᱱᱟᱭ᱾ 13 ᱛᱟᱹᱨᱤᱠᱷ ᱥᱩᱫᱷᱟᱹ ᱛᱮ ᱰᱤᱥᱤᱥᱚᱱᱟᱭ᱾ ᱟᱨ ᱤᱱᱟᱹ ᱯᱚᱨᱮ ᱫᱚ ᱡᱩᱫᱤ ᱚᱠᱚᱭᱟᱜ ᱨᱮᱠᱚᱨᱰ ᱯᱚᱛᱚᱵ ᱦᱚᱸ ᱵᱟᱭ ᱚᱰᱚᱠᱟ, ᱮᱱᱠᱷᱟᱱ ᱫᱚ ᱰᱟᱭᱨᱮᱠᱴ 144 ᱫᱷᱟᱨᱟ ᱡᱚᱱ ᱞᱟᱹᱜᱩ ᱟᱠᱟᱱᱟ᱾ ᱚᱱᱟ ᱥᱟᱶᱛᱮ ᱚᱸᱰᱮ ᱫᱚ ᱯᱩᱨᱟᱹ ᱯᱚᱛᱠᱟ ᱴᱟᱱᱟᱜᱼᱟ, ᱯᱚᱛᱠᱟ ᱵᱤᱫᱩᱜᱼᱟ ᱟᱨ ᱚᱸᱰᱮ ᱫᱚ ᱯᱩᱨᱟᱹ ᱥᱤᱡ ᱩᱛᱟᱹᱨᱚᱜᱼᱟ ᱚᱱᱟ ᱮᱨᱤᱭᱟ ᱫᱚ᱾ ᱚᱸᱰᱮ ᱫᱚ ᱚᱠᱚᱭ ᱦᱚᱸ ᱵᱟᱠᱚ ᱛᱟᱦᱮᱸ ᱫᱟᱲᱮᱭᱟᱜᱼᱟ ᱢᱮᱱᱛᱮ ᱟᱡ ᱮ ᱢᱮᱱ ᱦᱚᱪᱚ ᱟᱠᱟᱫᱼᱟ᱾ ᱟᱭᱢᱟ ᱥᱟᱨᱦᱟᱣ ᱜᱚᱢᱠᱮ, ᱟᱹᱵᱤᱱ ᱴᱷᱮᱱ ᱠᱷᱚᱵᱚᱨ ᱵᱟᱲᱟᱭ ᱞᱟᱹᱜᱤᱫ ᱟᱭᱢᱟ ᱥᱟᱨᱦᱟᱣ᱾